हो गया, उसको 250 रुपया पेमेंट कर रहे हैं। जो लेबर मजदूर है, उसको 300 रुपया दे। ᱪᱮᱫ ᱞᱮᱠᱟ ᱦᱟᱹᱡᱨᱤ ᱠᱚ ᱮᱢᱟ ᱯᱮ ᱠᱟᱱᱟ? 250 ᱦᱟᱹᱡᱨᱤ ᱠᱚ ᱮᱢᱟ ᱞᱮ ᱠᱟᱱᱟ᱾ ᱪᱮᱫ ᱟᱯᱮ ᱯᱮ ᱵᱟᱲᱟᱭᱟ ᱥᱚᱨᱠᱟᱨᱤ ᱨᱮᱴ 250 ᱠᱟᱱᱟ? 250 ᱱᱚᱣᱟ ᱠᱚ ᱮᱢᱟ ᱞᱮ ᱠᱟᱱᱟ, ᱟᱞᱮ ᱢᱟ ᱜᱚᱜᱚ ᱦᱚᱲ ᱢᱟ, ᱟᱨ ᱵᱟᱵᱟ ᱦᱚᱲ 300᱾ और यहाँ का जो इस रोड निर्माण कार्य में जो ये पुल पुलिया का काम हो रहा है, इसमें हम माने लेबर मिस्त्री लगा करके काम करवा रहे हैं अपना मजदूरों को साथ। ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱟᱞᱤ GRD news ᱨᱮ᱾ ᱛᱮᱦᱮᱧ ᱫᱚ ᱢᱤᱫ ᱱᱚᱝᱠᱟᱱ ᱡᱟᱭᱜᱟ ᱨᱮ ᱥᱮᱴᱮᱨ ᱦᱩᱭ ᱠᱟᱱᱟ, ᱡᱟᱦᱟᱸ ᱫᱚ ᱠᱟᱨᱟᱢ ᱡᱟᱨᱟ ᱠᱷᱚᱱ ᱥᱤᱨᱤ ᱯᱩᱞ ᱫᱷᱟᱹᱨᱤᱡ ᱡᱟᱦᱟᱸ ᱨᱳᱰ ᱵᱮᱱᱟᱜ ᱠᱟᱱᱟ, ᱛᱚ ᱚᱱᱟ ᱨᱳᱰ ᱨᱮ ᱠᱟᱹᱢᱤ ᱪᱟᱞᱟᱜ ᱠᱟᱱᱟ᱾ ᱚᱸᱰᱮᱱ ᱠᱚ ᱠᱟᱹᱢᱤᱭᱟᱹ ᱠᱚ ᱥᱟᱶ ᱥᱮ ᱱᱚᱰᱮ ᱡᱟᱦᱟᱸᱭ ᱠᱟᱹᱢᱤ ᱦᱚᱪᱚᱭᱮᱫ ᱩᱱᱤ ᱥᱟᱶ ᱦᱚᱸ ᱜᱟᱞᱢᱟᱨᱟᱣ ᱨᱮᱭᱟᱜ ᱠᱩᱨᱩᱢᱩᱴᱩᱭᱟ, ᱪᱮᱫ ᱞᱮᱠᱟ ᱦᱟᱹᱡᱨᱤ ᱠᱚ ᱮᱢᱟ ᱠᱚ ᱠᱟᱱᱟ ᱥᱮ ᱪᱮᱫ ᱞᱮᱠᱟᱛᱮ ᱟᱵᱚ ᱥᱟᱱᱛᱟᱲ ᱦᱚᱲ ᱜᱮ ᱱᱚᱰᱮ ᱡᱟᱹᱥᱛᱤ ᱠᱚ ᱠᱟᱹᱢᱤ ᱠᱟᱱᱟ, ᱛᱚ ᱱᱚᱰᱮᱱᱟᱜ ᱦᱟᱹᱡᱨᱤ ᱪᱮᱫ ᱠᱟᱱᱟ ᱟᱨ ᱥᱚᱨᱠᱟᱨᱤ ᱦᱟᱹᱡᱨᱤ ᱪᱮᱫ ᱠᱟᱱᱟ, ᱚᱱᱟ ᱠᱚ ᱱᱚᱰᱮᱱ ᱠᱚ ᱦᱚᱲ ᱥᱟᱶ ᱠᱩᱞᱤ ᱠᱟᱛᱮ ᱵᱚᱱ ᱵᱟᱲᱟᱭᱟ᱾ ᱛᱚ ᱱᱚᱰᱮ ᱡᱟᱦᱟᱸᱭ ᱵᱚᱱ ᱧᱮᱞ ᱧᱟᱢ ᱫᱟᱲᱮᱭᱟᱭ ᱠᱟᱱᱟ, ᱱᱚᱰᱮᱱᱟᱜ ᱠᱟᱹᱢᱤ ᱫᱚ ᱱᱩᱭ ᱜᱮ ᱭᱟᱜ ᱧᱮᱞ ᱛᱮᱜᱮ ᱦᱩᱭᱩᱜ ᱠᱟᱱᱟ ᱥᱮ ᱱᱩᱭᱟᱜ ᱫᱮᱠᱷ ᱨᱮᱠᱷ ᱨᱮᱜᱮ ᱦᱩᱭᱩᱜ ᱠᱟᱱᱟ᱾ ᱛᱚ ᱱᱩᱭ ᱥᱟᱹᱜᱩᱱ ᱫᱟᱨᱟᱢᱮ ᱠᱟᱱᱟ᱾ आपका स्वागत है संथाली GRD news में। आपका परिचय दीजिए। मैं रामधनी साव, ग्राम पंचायत गेंदरो के निवासी हूँ और यहाँ का जो इस रोड निर्माण कार्य में जो ये पुल पुलिया का काम हो रहा है, इसमें हम माने लेबर मिस्त्री लगा करके काम करवा रहे हैं अपना मजदूरों को साथ। तो जो यहाँ काम हो रहा है, तो यहाँ मजदूरी कितना दे रहे हैं आप? हाँ, लेबर का जैसे कामिन हो गया, उसको 250 रुपया पेमेंट कर रहे हैं। जो लेबर मजदूर है, उसको 300 रुपया दे रहे हैं। मिस्त्री 500 से लेकर 1000 रुपया तक दे रहे हैं। तो क्या आप सरकारी रेट दे रहे हैं? क्या सरकारी रेट इतना है? तो इस हिसाब से क्या ये मजदूरी इन लोग के लिए क्या इतना ही है? ये तो सरकारी रेट क्या है, नहीं है, हमको जो आदेश है कंपनी का, हम उसको पालन कर रहे हैं। तो झारखंड में अभी फिलहाल 350 से 400 के बीच में सरकारी रेट है। इस हिसाब से देखा जाए तो यहाँ के मजदूरों के साथ एक प्रकार से कम खर्चा या कम मजदूरी में काम करवाया जा रहा है। ये साहब बोल रहे हैं, इसके बाद हम लोग ये मजदूरों से पूछने का प्रयास कर रहे हैं। तो इधर कैमरामैन काम करने वालों को दिखाइए। ᱠᱟᱹᱴᱤᱡ ᱤᱧ ᱵᱟᱲᱟᱭ ᱦᱚᱪᱚᱭᱮᱫ ᱵᱚᱱᱟ ᱡᱮ ᱱᱚᱰᱮ ᱥᱟᱸᱜᱮ ᱥᱟᱱᱛᱟᱲ ᱠᱚ ᱱᱚᱰᱮ ᱠᱟᱹᱢᱤᱭᱮᱫᱼᱟ ᱠᱚ, ᱡᱟᱦᱟᱸ ᱫᱚ ᱱᱚᱣᱟ ᱥᱟᱹᱨᱫᱤ ᱥᱤᱛᱩᱝ ᱨᱮ 250 ᱴᱟᱠᱟ ᱛᱮᱠᱚ ᱠᱟᱹᱢᱤ ᱦᱚᱪᱚᱭᱮᱫ ᱠᱚᱣᱟ ᱯᱩᱨᱟᱹ ᱫᱤᱱ᱾ ᱛᱚ ᱩᱱᱠᱩ ᱠᱚ ᱠᱷᱚᱡ ᱜᱮ ᱦᱟᱸᱜ ᱵᱚᱱ ᱵᱟᱲᱟᱭᱟ ᱡᱟᱦᱟᱸ ᱫᱚ ᱩᱱᱠᱩ ᱪᱮᱫ ᱱᱚᱣᱟ ᱤᱱᱟᱹᱜ ᱠᱚᱢ ᱛᱮ ᱠᱟᱹᱢᱤ ᱠᱟᱛᱮ ᱱᱚᱰᱮ ᱠᱚ ᱠᱟᱹᱢᱤ ᱠᱟᱱᱟ, ᱥᱟᱶᱛᱮ ᱱᱚᱰᱮ ᱟᱹᱰᱤ ᱜᱟᱱ ᱠᱚ ᱠᱟᱹᱢᱤ ᱠᱟᱱᱟ᱾ ᱮᱠᱮᱱ ᱱᱚᱰᱮ ᱠᱷᱟᱥ ᱠᱟᱛᱮ ᱧᱮᱞ ᱞᱮᱠᱷᱟᱡ ᱮᱠᱮᱱ ᱟᱵᱚ ᱟᱹᱫᱤᱵᱟᱹᱥᱤ ᱥᱟᱱᱛᱟᱲ ᱦᱚᱲ ᱜᱮ ᱢᱮᱱᱟᱜ ᱫᱟᱲᱮᱭᱟᱠᱚ ᱠᱟᱱᱟ, ᱱᱚᱰᱮ ᱠᱚ ᱠᱟᱹᱢᱤ ᱠᱟᱱᱟ᱾ ᱩᱱᱠᱩ ᱜᱮ ᱦᱟᱸᱜ ᱤᱧ ᱠᱩᱞᱤᱭᱮᱫ ᱠᱚᱣᱟ ᱪᱮᱫ ᱞᱮᱠᱟ ᱦᱟᱹᱡᱨᱤ ᱠᱚ ᱮᱢᱟᱣᱟᱠᱚ ᱠᱟᱱᱟ᱾ ᱛᱚ ᱱᱚᱰᱮ ᱟᱯᱮ ᱯᱮ ᱠᱟᱹᱢᱤ ᱠᱟᱱᱟ, ᱪᱮᱫ ᱞᱮᱠᱟ ᱦᱟᱹᱡᱨᱤ ᱠᱚ ᱮᱢᱟᱣᱟᱯᱮ ᱠᱟᱱᱟ? 250 ᱦᱟᱹᱡᱨᱤ ᱠᱚ ᱮᱢᱟᱣᱟᱞᱮ ᱠᱟᱱᱟ᱾ ᱪᱮᱫ ᱟᱯᱮ ᱯᱮ ᱵᱟᱲᱟᱭᱟ ᱥᱚᱨᱠᱟᱨᱤ ᱨᱮᱴ 250 ᱠᱟᱱᱟ? 250 ᱱᱚᱣᱟ ᱠᱚ ᱮᱢᱟᱣᱟᱞᱮ ᱠᱟᱱᱟ, ᱟᱞᱮ ᱢᱟ ᱜᱚᱜᱚ ᱦᱚᱲ ᱢᱟ, ᱟᱨ ᱵᱟᱵᱟ ᱦᱚᱲ 300᱾ ᱟᱪᱪᱷᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱜᱚᱜᱚ ᱦᱚᱲ ᱫᱚ 250 ᱴᱟᱠᱟ ᱠᱚ ᱮᱢᱟᱣᱟᱠᱚ ᱠᱟᱱᱟ, ᱥᱟᱶᱛᱮ ᱱᱚᱰᱮ ᱡᱟᱦᱟᱸ ᱵᱟᱵᱟ ᱦᱚᱲ ᱠᱚ ᱠᱟᱹᱢᱤᱭᱟ ᱩᱱᱠᱩ ᱫᱚ 300 ᱴᱟᱠᱟ᱾ ᱤᱱᱟᱹᱜ ᱜᱮᱠᱚ ᱠᱷᱟᱴᱟᱜ ᱠᱟᱱᱟ ᱜᱚᱜᱚ ᱦᱚᱲ ᱦᱚᱸ, ᱟᱨ ᱤᱱᱟᱹᱜ ᱥᱚᱢᱚᱭ ᱫᱷᱟᱹᱨᱤᱡ ᱜᱮᱠᱚ ᱠᱷᱟᱴᱟᱜ ᱠᱟᱱᱟ ᱟᱵᱚᱨᱮᱱ ᱵᱟᱵᱟ ᱦᱚᱲ ᱦᱚᱸ᱾ ᱱᱚᱰᱮ ᱦᱟᱹᱡᱨᱤ ᱨᱮᱭᱟᱜ ᱛᱤᱱᱟᱹᱜ ᱟᱱᱛᱟᱨ ᱦᱩᱭ ᱫᱟᱲᱮᱭᱟᱜ ᱠᱟᱱᱟ ᱵᱚᱱ ᱧᱮᱞ ᱫᱟᱲᱮᱭᱟᱜ ᱠᱟᱱᱟ᱾ ᱟᱨ ᱱᱤᱛᱚᱜ ᱡᱷᱟᱲᱠᱷᱚᱸᱰ ᱨᱮᱵᱚᱱ ᱧᱮᱞ ᱞᱮᱠᱷᱟᱡ ᱥᱚᱨᱠᱟᱨᱤ ᱦᱟᱹᱡᱨᱤ ᱢᱮᱠᱥᱤᱢᱟᱢ 350 ᱠᱷᱚᱡ 400 ᱦᱟᱹᱡᱨᱤ ᱠᱟᱱᱟ, ᱟᱨ ᱱᱚᱰᱮ 250 ᱴᱟᱠᱟ ᱛᱮᱜᱮ ᱠᱚ ᱠᱟᱹᱢᱤ ᱦᱚᱪᱚᱭᱮᱫ ᱠᱚᱣᱟ᱾ ᱛᱚ ᱱᱚᱰᱮ ᱟᱨᱦᱚᱸ ᱟᱹᱰᱤ ᱜᱟᱱ ᱠᱟᱹᱢᱤ ᱠᱚ ᱦᱮᱱᱟᱜ ᱠᱚᱣᱟ, ᱩᱱᱠᱩ ᱠᱚᱦᱚᱸ ᱠᱩᱞᱤ ᱠᱟᱛᱮ ᱤᱧ ᱵᱟᱲᱟᱭ ᱦᱚᱪᱚᱭᱮᱫ ᱵᱚᱱᱟ᱾ ᱱᱚᱰᱮ ᱡᱟᱦᱟᱸ ᱵᱚᱱ ᱧᱮᱞ ᱫᱟᱲᱮᱭᱟᱠᱚ ᱠᱟᱱᱟ ᱱᱚᱣᱟ ᱟᱲᱮ, ᱚᱱᱟ ᱠᱷᱚᱡ ᱟᱨᱦᱚᱸ ᱥᱟᱸᱜᱮ ᱦᱮᱱᱟᱜ ᱠᱚᱣᱟ, ᱠᱚᱢ ᱥᱮ ᱠᱚᱢ ᱱᱚᱰᱮ ᱠᱚ ᱠᱟᱹᱢᱤ ᱠᱟᱱᱟ 15-20 ᱴᱤ ᱠᱷᱚᱡ ᱠᱚᱢ ᱫᱚ ᱵᱟᱹᱱᱩᱜ ᱠᱚᱣᱟ, ᱡᱟᱦᱟᱸ ᱛᱟᱠ ᱰᱷᱮᱨ ᱜᱮ ᱞᱮᱵᱟᱨ ᱦᱮᱱᱟᱜ ᱠᱚᱣᱟ᱾ ᱛᱚ ᱱᱩᱠᱩ ᱤᱱᱟᱹᱜ ᱠᱚᱢ ᱦᱟᱹᱡᱨᱤ ᱛᱮᱠᱚ ᱠᱟᱹᱢᱤ ᱦᱚᱪᱚᱭᱮᱫ ᱠᱚᱣᱟ ᱱᱚᱣᱟ ᱥᱟᱹᱨᱫᱤ ᱥᱤᱛᱩᱝ ᱨᱮ, ᱡᱟᱦᱟᱸ ᱱᱤᱛᱚᱜ ᱥᱤᱛᱩᱝ ᱦᱚᱭ ᱞᱚᱞᱚ ᱵᱚᱱ ᱧᱮᱞ ᱫᱟᱲᱮᱭᱟᱜ ᱠᱟᱱᱟ ᱟᱨ ᱵᱚᱱ ᱵᱟᱲᱟᱭ ᱫᱟᱲᱮᱭᱟᱜᱼᱟ ᱡᱮ ᱱᱚᱣᱟ ᱛᱟᱠ ᱨᱮ ᱱᱤᱛᱚᱜ ᱛᱤᱱᱟᱹᱜ ᱥᱤᱛᱩᱝ ᱠᱟᱱᱟ ᱟᱨ ᱥᱟᱶᱛᱮ ᱛᱤᱱᱟᱹᱜ ᱞᱚᱞᱚ ᱦᱚᱭ ᱛᱟᱦᱮᱱ ᱠᱟᱱ ᱛᱩᱞᱩᱡ ᱨᱮ ᱱᱚᱰᱮ 250 ᱴᱟᱠᱟ ᱛᱮᱠᱚ ᱠᱟᱹᱢᱤᱭᱮᱫ ᱠᱟᱱᱟ᱾ ᱛᱚ ᱱᱚᱰᱮ ᱱᱩᱭ ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱᱟ, ᱛᱚ ᱯᱮᱲᱟ ᱟᱭᱳ, ᱱᱚᱰᱮ ᱪᱮᱫ ᱞᱮᱠᱟ ᱦᱟᱹᱡᱨᱤ ᱠᱚ ᱮᱢᱟ ᱯᱮ ᱠᱟᱱᱟ? 250 ᱠᱚ ᱮᱢᱟ ᱞᱮ ᱠᱟᱱᱟ᱾ ᱪᱮᱫ 250 ᱟᱯᱮ ᱱᱚᱣᱟ ᱥᱤᱛᱩᱝ ᱨᱮ ᱯᱮ ᱠᱟᱹᱢᱤᱭᱮᱫᱟ, ᱪᱮᱫ ᱟᱯᱮ ᱞᱟᱹᱜᱤᱫ ᱜᱷᱟᱨᱚᱸᱡᱽ ᱪᱟᱞᱟᱣ ᱞᱟᱹᱜᱤᱫ ᱢᱚᱡᱽ ᱦᱩᱭ ᱫᱟᱲᱮᱭᱟᱜ ᱠᱟᱱᱟ? ᱵᱟᱝ ᱦᱩᱭᱩᱜ ᱠᱟᱱᱟ ᱢᱚᱡᱽ, ᱚᱱᱟ ᱛᱮᱜᱮ ᱛᱚᱞᱮ ᱢᱮᱱᱫᱟ ᱵᱟᱠᱚ ᱨᱟᱠᱟᱵ ᱟᱞᱮ ᱠᱟᱱ, ᱟᱞᱮ ᱠᱷᱟᱴᱟᱜ ᱠᱟᱱ ᱵᱟᱵᱟ ᱦᱚᱲ ᱩᱱᱟᱹᱜ ᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱠᱚ ᱞᱟᱹᱭᱮᱜᱼᱟ ᱡᱮ ᱵᱟᱵᱟ ᱦᱚᱲ ᱦᱚᱸ ᱩᱱᱟᱹᱜ ᱜᱷᱟᱱᱴᱟ ᱠᱚ ᱠᱟᱹᱢᱤᱭᱟ ᱟᱨ ᱜᱚᱜᱚ ᱦᱚᱲ ᱦᱚᱸ, ᱢᱮᱱᱠᱷᱟᱱ ᱦᱟᱹᱡᱨᱤ ᱨᱮ ᱛᱤᱱᱟᱹᱜ ᱛᱟᱱ ᱟᱱᱛᱟᱨ ᱧᱮᱞᱚᱜ ᱠᱟᱱᱟ, ᱡᱟᱦᱟᱸ ᱫᱚ 300 ᱴᱟᱠᱟ ᱩᱱᱠᱩ ᱠᱚ ᱮᱢᱟ ᱠᱚ ᱠᱟᱱᱟ, ᱚᱱᱟ ᱦᱚᱸ ᱟᱨᱦᱚᱸ ᱱᱩᱠᱩ ᱫᱚ 250 ᱜᱮ, ᱚᱱᱟ ᱨᱮᱦᱚᱸ ᱥᱚᱨᱠᱟᱨᱤ ᱨᱮᱴ ᱫᱚ ᱚᱠᱚᱭᱴᱟᱜ ᱦᱚᱸ ᱵᱟᱝ ᱠᱚ ᱧᱟᱢᱮᱜᱼᱟ᱾ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱨᱟᱡᱽ ᱦᱩᱭ ᱠᱟᱛᱮ ᱨᱮᱦᱚᱸ ᱟᱵᱚ ᱟᱹᱫᱤᱵᱟᱹᱥᱤ ᱥᱟᱱᱛᱟᱲ ᱠᱚ ᱱᱤᱛ ᱦᱚᱸ ᱱᱚᱣᱟ ᱡᱷᱟᱲᱠᱷᱚᱸᱰ ᱯᱚᱱᱚᱛ ᱨᱮ ᱛᱤᱱᱟᱹᱜ ᱱᱟᱦᱟᱪᱟᱨ ᱥᱮ ᱛᱤᱱᱟᱹᱜ ᱦᱟᱨᱠᱮᱛ, ᱱᱩᱱᱟᱹᱜ ᱱᱚᱣᱟ ᱠᱟᱹᱢᱤ ᱠᱟᱛᱮ, ᱱᱩᱱᱟᱹᱜ ᱦᱟᱨᱠᱮᱛ ᱠᱟᱛᱮ ᱨᱮ ᱤᱱᱟᱹᱜ ᱠᱚᱢ ᱦᱟᱹᱡᱨᱤ ᱛᱮᱠᱚ ᱠᱷᱟᱴᱟᱜ ᱠᱟᱱᱟ ᱱᱚᱣᱟ ᱞᱚᱞᱚ ᱥᱟᱹᱨᱫᱤ ᱥᱤᱛᱩᱝ ᱨᱮ᱾ ᱛᱚ ᱧᱮᱞ ᱟᱠᱟᱫ ᱧᱮᱞ ᱯᱮ, ᱱᱚᱝᱠᱟᱱ ᱠᱷᱚᱵᱚᱨ ᱟᱨᱦᱚᱸ ᱯᱮ ᱧᱟᱢᱟ᱾ ᱡᱚᱯᱲᱟᱣ ᱟᱠᱟᱫ ᱛᱟᱦᱮᱱ ᱯᱮ ᱱᱚᱣᱟ ᱥᱟᱱᱛᱟᱞᱤ GRD news ᱨᱮ᱾ ᱟᱯᱮ ᱥᱟᱱᱟᱢ ᱠᱚ ᱫᱚᱦᱲᱟ ᱠᱟᱨᱛᱮ ᱤᱧ ᱥᱮᱫ ᱠᱷᱚᱱ ᱡᱚᱦᱟᱨ᱾